ᱟᱢ ᱫᱚ ᱥᱩᱞᱩᱠ ᱛᱮ ᱛᱟᱦᱮᱱᱮᱢ ᱢᱮᱱ ᱡᱚᱝ ᱠᱟᱱᱟ, ᱟᱨ ᱚᱱᱟ ᱤᱭᱟᱹᱛᱮ ᱥᱮᱛᱟᱜ, ᱛᱤᱠᱤᱱ, ᱟᱹᱭᱩᱵ ᱪᱮᱫ ᱟᱢ ᱫᱚ ᱥᱩᱞᱩᱠᱮᱢ ᱪᱟᱥ ᱮᱫᱟ? ᱟᱨ ᱱᱚᱣᱟ ᱥᱩᱞᱩᱠ ᱪᱟᱥ ᱞᱟᱹᱜᱤᱫ ᱛᱚᱵᱮ ᱟᱢ ᱫᱚ ᱪᱮᱫ ᱱᱚᱣᱟ ᱥᱩᱞᱩᱠ ᱵᱟᱵᱚᱫ ᱛᱮ ᱟᱢᱮᱢ ᱜᱩᱱᱟᱹᱱᱚᱜ ᱠᱟᱱᱟ? ᱛᱚᱵᱮ ᱫᱮᱞᱟ ᱛᱤᱦᱤᱧ ᱚᱱᱟ ᱜᱮᱵᱚᱱ ᱜᱟᱞᱢᱟᱨᱟᱜᱼᱟ᱾ ᱟᱢ ᱥᱩᱞᱩᱠ ᱪᱟᱥᱮᱢ ᱢᱮᱱᱮᱫ ᱠᱷᱟᱡ, ᱛᱚᱵᱮ ᱟᱢ ᱢᱚᱬᱮ ᱜᱚᱴᱮᱡ ᱠᱟᱛᱷᱟ ᱫᱤᱥᱟᱹ ᱫᱚᱦᱚᱭ ᱦᱩᱭᱩᱜ ᱛᱟᱢᱟ᱾ ᱟᱫᱚ ᱱᱚᱣᱟ ᱢᱚᱬᱮ ᱜᱚᱴᱮᱡ ᱠᱟᱛᱷᱟ ᱟᱵᱚ ᱵᱚᱱ ᱧᱮᱞᱟ, ᱵᱚᱞᱮ ᱤᱝᱨᱮᱡᱤ ᱛᱮᱠᱚ ᱞᱟᱹᱭᱟ ᱡᱮ ᱠᱨᱤᱴᱤᱥᱤᱡᱚᱢ, ᱤᱝᱨᱮᱡᱤ ᱛᱮᱠᱚ ᱞᱟᱹᱭᱟ ᱠᱨᱤᱴᱤᱥᱤᱡᱚᱢ, ᱤᱱᱟᱹ ᱠᱟᱛᱮ ᱫᱚᱥᱟᱨᱟᱜ ᱫᱚ ᱠᱚᱢᱯᱞᱮᱱ, ᱤᱱᱟᱹ ᱠᱟᱛᱮ ᱛᱮᱥᱟᱨᱟᱜ ᱫᱚ ᱠᱨᱟᱭ, ᱟᱨ ᱤᱱᱟᱹ ᱠᱟᱛᱮ ᱟᱨᱦᱚᱸ ᱠᱟᱨᱥ, ᱟᱨᱦᱚᱸ ᱢᱩᱪᱟᱹᱫ ᱨᱮᱫᱚ ᱠᱚᱢᱯᱮᱭᱟᱨ᱾ ᱟᱫᱚ ᱫᱮᱞᱟ ᱛᱚᱵᱮ ᱱᱚᱜᱼᱚᱭ ᱡᱮ ᱢᱚᱬᱮ ᱜᱚᱴᱮᱡ ᱥᱤ, ᱱᱚᱣᱟ ᱟᱢᱟᱜ ᱡᱤᱱᱫᱮᱜᱤ ᱨᱮ ᱢᱮᱱᱟᱜ ᱠᱷᱟᱡ, ᱛᱚᱵᱮ ᱟᱢᱟᱜ ᱡᱤᱱᱫᱮᱜᱤ ᱨᱮ ᱢᱮᱱᱟᱜ ᱠᱷᱟᱡ ᱵᱚᱭᱦᱟ ᱢᱤᱥᱨᱟ, ᱛᱚᱵᱮ ᱟᱢ ᱧᱮᱞ ᱢᱮ ᱡᱮ ᱱᱚᱜᱼᱚᱭ ᱠᱨᱤᱴᱤᱥᱤᱡᱚᱢ, ᱵᱚᱞᱮ ᱦᱚᱲ ᱟᱢ ᱫᱚᱢ ᱚᱠᱛᱟᱣ ᱟᱠᱚ ᱠᱟᱱᱟ᱾ ᱛᱟᱦᱚᱞᱮ ᱯᱟᱹᱦᱤᱞᱟᱜ ᱠᱟᱛᱷᱟ ᱫᱚ ᱱᱚᱜᱼᱚᱭ ᱚᱠᱛᱟ, ᱥᱮᱛᱟᱜ ᱟᱹᱭᱩᱵ ᱦᱚᱲ ᱟᱞᱚᱢ ᱚᱠᱛᱟᱣ ᱠᱚᱣᱟ᱾ ᱟᱨ ᱥᱮ ᱦᱚᱲ ᱡᱚᱠᱷᱚᱱ ᱱᱚᱣᱟ ᱚᱠᱛᱟ ᱨᱮᱱᱟᱜ ᱠᱚ ᱜᱟᱞᱢᱟᱨᱟᱜ ᱠᱟᱱᱟ, ᱦᱟᱹᱱᱤ ᱫᱚᱭ ᱦᱟᱝᱠᱟᱱ ᱜᱮᱭᱟ, ᱱᱩᱭ ᱫᱚᱭ ᱱᱚᱝᱠᱟᱱ ᱜᱮᱭᱟ, ᱱᱩᱭ ᱫᱚ ᱵᱟᱭ ᱴᱷᱤᱠ ᱮᱫᱟ, ᱚᱱᱟ ᱠᱚ ᱵᱟᱹᱜᱤᱭᱟᱜ ᱢᱮ᱾ ᱟᱢ ᱚᱱᱟ ᱠᱚᱢ ᱵᱟᱹᱜᱤᱭᱟᱜ ᱠᱷᱟᱡ, ᱛᱚᱵᱮ ᱟᱢ ᱵᱟᱹᱭ ᱵᱟᱹᱭ ᱛᱮ ᱥᱩᱞᱩᱠᱮᱢ ᱪᱟᱥ ᱮᱫᱟ᱾ ᱟᱨ ᱱᱚᱣᱟ ᱥᱩᱞᱩᱠᱮᱢ ᱪᱟᱥ ᱞᱮᱠᱷᱟᱡ, ᱛᱚᱵᱮ ᱵᱟᱹᱭ ᱵᱟᱹᱭ ᱛᱮ ᱟᱢ ᱫᱚ ᱱᱟᱣᱟ ᱡᱤᱱᱫᱜᱤ ᱟᱢᱮᱢ ᱮᱦᱚᱵ ᱮᱫᱟ᱾ ᱟᱫᱚ ᱫᱚᱥᱟᱨᱟᱜ ᱫᱚᱵᱚᱱ ᱧᱮᱞᱟ ᱡᱮ ᱠᱚᱢᱯᱞᱮᱱ᱾ ᱠᱚᱢᱯᱞᱮᱱ ᱫᱚ ᱱᱤᱭᱟᱹ ᱜᱮ ᱡᱮ ᱵᱟᱸᱠᱷᱮᱲ᱾ ᱟᱢ ᱮᱴᱟᱜ ᱦᱚᱲᱟᱜ ᱤᱭᱟᱹᱛᱮ ᱪᱮᱫ ᱮᱢ ᱵᱟᱸᱠᱷᱮᱲ ᱮᱫᱟ? ᱪᱮᱫ ᱮᱢ ᱵᱟᱸᱠᱷᱮᱲ ᱮᱫᱟ? ᱦᱚ, ᱦᱟᱹᱱᱤ ᱫᱚ ᱦᱟᱱᱟ ᱢᱮᱱᱟᱜ ᱛᱟᱭᱟ, ᱤᱧ ᱫᱚ ᱵᱟᱹᱱᱩᱜ ᱛᱤᱧᱟᱹ, ᱩᱱᱠᱩ ᱫᱚ ᱞᱟᱹᱴᱩ ᱦᱚᱲ ᱜᱮᱭᱟ ᱠᱚ, ᱤᱧ ᱫᱚᱧ ᱠᱟᱹᱴᱤᱡ ᱜᱮᱭᱟ᱾ ᱟᱫᱚ ᱚᱱᱮ ᱠᱚᱢᱯᱞᱮᱱ᱾ ᱟᱫᱚ ᱟᱢᱟᱜ ᱡᱤᱱᱫᱜᱤ ᱨᱮ ᱱᱚᱣᱟ ᱠᱚᱢᱯᱞᱮᱱ ᱢᱮᱱᱟᱜ ᱠᱷᱟᱡ, ᱵᱚᱭᱦᱟ ᱢᱤᱥᱨᱟ, ᱜᱚ ᱵᱟᱵᱟ, ᱟᱯᱮ ᱥᱟᱱᱟᱢ ᱠᱚ, ᱟᱵᱚ ᱵᱚᱱ ᱠᱚᱢᱯᱞᱮᱱ ᱠᱷᱟᱡ ᱥᱮ ᱱᱚᱝᱠᱟ ᱟᱢ ᱵᱟᱹᱲᱤᱡ ᱵᱟᱹᱲᱤᱡ ᱮᱢ ᱵᱟᱠᱷᱮᱲ ᱠᱷᱟᱡ, ᱟᱢᱮᱢ ᱠᱟᱹᱴᱤᱡᱚᱜ ᱠᱟᱱᱟ᱾ ᱟᱨ ᱟᱢᱟᱜ ᱚᱱᱛᱚᱨ ᱨᱮ ᱥᱩᱞᱩᱠ ᱵᱟᱹᱱᱩᱜᱼᱟ, ᱟᱨ ᱚᱱᱠᱟᱛᱮ ᱟᱢ ᱫᱚ ᱱᱟᱣᱟ ᱡᱤᱝᱜᱤ ᱵᱟᱢ ᱮᱛᱚᱦᱚᱵ ᱫᱟᱲᱮᱭᱟᱜᱼᱟ᱾ ᱟᱨ ᱚᱱᱟ ᱤᱭᱟᱹᱛᱮ ᱱᱚᱣᱟ ᱛᱮᱥᱟᱨᱟᱜ ᱫᱚᱵᱚᱱ ᱧᱮᱞᱟ ᱠᱨᱟᱭ᱾ ᱱᱚᱜᱼᱚᱭ ᱡᱮ ᱨᱟᱜ, ᱟᱞᱚᱢ ᱨᱟᱜ ᱵᱟᱲᱟᱭᱟ᱾ ᱟᱢ ᱡᱟᱦᱟᱸ ᱞᱮᱠᱟ ᱜᱮ ᱢᱮᱱᱟᱜ ᱢᱮ, ᱟᱞᱚᱢ ᱨᱟᱜ ᱵᱟᱲᱟᱭᱟ᱾ ᱥᱚᱵ ᱥᱚᱢᱚᱭ ᱟᱞᱚᱢ ᱩᱥᱟᱹᱫ ᱵᱟᱲᱟᱭᱟ᱾ ᱥᱚᱵ ᱥᱚᱢᱚᱭ ᱦᱚᱲ ᱟᱞᱚᱢ ᱞᱟᱹᱭ ᱟᱠᱚᱣᱟ ᱡᱮ ᱦᱟᱱᱟ ᱫᱚ ᱱᱚᱝᱠᱟ, ᱱᱚᱣᱟ ᱫᱚ ᱱᱚᱝᱠᱟ, ᱟᱨ ᱟᱞᱚᱢ ᱨᱟᱜ ᱵᱟᱲᱟᱭᱟ᱾ ᱵᱚᱞᱮ ᱟᱢᱮᱢ ᱨᱟᱜ ᱵᱟᱲᱟᱭ ᱠᱷᱟᱡ ᱟᱢ ᱫᱚ ᱱᱟᱯᱟᱭᱟᱜ ᱡᱤᱱᱤᱥ ᱫᱚ ᱵᱟᱢ ᱧᱮᱞ ᱫᱟ, ᱟᱢ ᱫᱚ ᱢᱚᱡᱟᱜ ᱡᱤᱱᱤᱥ ᱫᱚ ᱵᱟᱢ ᱧᱮᱞ ᱫᱟ᱾ ᱟᱢᱟᱜ ᱡᱤᱝᱜᱤ ᱨᱮ ᱚᱠᱟᱴᱟᱜ ᱦᱤᱡᱩᱜ ᱠᱟᱱ, ᱟᱢ ᱢᱟ ᱨᱟᱜ ᱵᱟᱲᱟᱭ ᱛᱮᱜᱮ ᱫᱤᱱᱮᱢ ᱵᱤᱛᱟᱹᱣ ᱠᱮᱫ᱾ ᱟᱫᱚ ᱚᱱᱟ ᱤᱭᱟᱹᱛᱮ ᱱᱚᱣᱟ ᱟᱞᱚᱢ ᱨᱟᱜ ᱵᱟᱲᱟᱭᱟ᱾ ᱱᱚᱣᱟᱢ ᱨᱟᱜ ᱵᱟᱲᱟᱭ ᱠᱷᱟᱡ ᱟᱢ ᱫᱚ ᱜᱟᱯᱟ ᱮᱥᱮᱫ ᱮᱫᱟᱢ, ᱟᱢ ᱫᱚ ᱜᱟᱯᱟ ᱨᱮᱱᱟᱜ ᱵᱷᱟᱹᱜᱤ ᱱᱟᱯᱟᱭ ᱡᱤᱱᱤᱥᱮᱢ ᱮᱥᱮᱫ ᱮᱫᱟ᱾ ᱟᱨ ᱚᱱᱠᱟᱛᱮ ᱟᱫᱚ ᱟᱨᱦᱚᱸ ᱵᱚᱱ ᱧᱮᱞᱟ ᱡᱮ ᱠᱟᱹᱨᱥ, ᱵᱚᱞᱮ ᱥᱩᱥᱤ, ᱟᱢ ᱫᱚ ᱦᱚᱲᱮᱢ ᱥᱩᱥᱤᱭᱟᱠᱚ ᱠᱟᱱᱟ, ᱱᱩᱭ ᱫᱚᱭ ᱜᱩᱡᱩᱜ ᱢᱟ, ᱱᱩᱭ ᱫᱚᱭ ᱨᱩᱣᱟᱹᱜ ᱢᱟ, ᱱᱩᱭ ᱫᱚᱭ ᱞᱚᱦᱚᱢᱚᱜ ᱢᱟ᱾ ᱛᱚᱵᱮ ᱱᱚᱝᱠᱟ ᱦᱚᱲᱮᱢ ᱥᱩᱥᱤᱭᱟᱠᱚ ᱠᱷᱟᱡ, ᱦᱚᱲᱮᱢ ᱠᱟᱹᱨᱥ ᱠᱚ ᱠᱷᱟᱡ, ᱤᱝᱨᱮᱡᱤ ᱛᱮᱠᱚ ᱢᱮᱛᱟᱜ ᱠᱟᱱ, ᱛᱚᱵᱮ ᱟᱢᱟᱜ ᱚᱱᱛᱚᱨ ᱠᱷᱚᱡ ᱮᱠᱮᱱ ᱵᱟᱹᱲᱤᱡ ᱵᱟᱹᱲᱤᱡᱟᱜ ᱡᱤᱱᱤᱥ ᱩᱰᱩᱠᱚᱜ ᱠᱟᱱᱟ᱾ ᱟᱨ ᱟᱢᱟᱜ ᱚᱱᱛᱚᱨ ᱠᱷᱚᱡ ᱱᱚᱝᱠᱟ ᱵᱟᱹᱲᱤᱡ ᱵᱟᱹᱲᱤᱡᱟᱜ ᱡᱤᱱᱤᱥ ᱩᱰᱩᱠ ᱞᱮᱱ ᱠᱷᱟᱡ, ᱛᱚᱵᱮ ᱟᱢ ᱪᱤᱠᱟᱛᱮ ᱥᱩᱞᱩᱠᱮᱢ ᱪᱟᱥᱟ? ᱪᱤᱠᱟᱛᱮ ᱱᱟᱯᱟᱭ ᱨᱮᱭᱟᱜ ᱰᱟᱦᱟᱨ ᱨᱮᱢ ᱛᱟᱦᱮᱱᱟ? ᱟᱫᱚ ᱚᱱᱟᱛᱮ ᱦᱚᱲ ᱠᱚ ᱟᱢ ᱟᱞᱚᱢ ᱥᱩᱥᱤᱣᱟᱠᱚᱣᱟ, ᱛᱚᱵᱮ ᱟᱢᱟᱜ ᱱᱟᱣᱟ ᱡᱤᱱᱫᱜᱤ ᱟᱢᱮᱢ ᱮᱦᱚᱵ ᱮᱫᱟ᱾ ᱟᱨ ᱚᱱᱟᱛᱮ ᱟᱢ ᱦᱚᱸ ᱥᱩᱞᱩᱠ ᱨᱮᱢ ᱛᱟᱦᱮᱱᱟ, ᱨᱟᱹᱥᱠᱟᱹ ᱨᱮᱢ ᱛᱟᱦᱮᱱᱟ, ᱟᱨ ᱟᱢ ᱥᱚᱸᱜᱮ ᱡᱟᱦᱟᱸᱭ ᱢᱮᱱᱟᱜ ᱠᱚ, ᱩᱱᱠᱩ ᱦᱚᱸ ᱥᱩᱞᱩᱠ ᱛᱮ ᱨᱟᱹᱥᱠᱟᱹ ᱛᱮᱠᱚ ᱛᱟᱦᱮᱱᱟ᱾ ᱟᱫᱚ ᱚᱱᱟᱛᱮ ᱢᱩᱪᱟᱹᱫ ᱨᱮᱵᱚᱱ ᱧᱮᱞᱟ ᱠᱚᱢᱯᱮᱭᱟᱨ᱾ ᱠᱚᱢᱯᱮᱭᱟᱨ ᱫᱚ ᱡᱮ ᱦᱟᱹᱱᱤ ᱫᱚ ᱴᱟᱠᱟ ᱢᱮᱱᱟᱜ ᱛᱟᱭᱟ, ᱤᱧ ᱫᱚ ᱴᱟᱠᱟ ᱵᱟᱹᱱᱩᱜ ᱛᱤᱧᱟᱹ, ᱩᱱᱠᱩ ᱫᱚᱠᱚ ᱞᱟᱹᱴᱩ ᱦᱚᱲ ᱠᱟᱱᱟ, ᱤᱧ ᱫᱚᱧ ᱠᱟᱹᱴᱤᱡ ᱦᱚᱲ ᱠᱟᱱᱟ, ᱩᱱᱤ ᱫᱚ ᱚᱞᱚᱜ ᱯᱟᱲᱦᱟᱜ ᱮ ᱵᱟᱰᱟᱭᱟ, ᱤᱧ ᱫᱚ ᱵᱟᱹᱧ ᱵᱟᱰᱟᱭᱟ᱾ ᱱᱚᱝᱠᱟ ᱮᱴᱟᱜ ᱦᱚᱲ ᱥᱚᱸᱜᱮ ᱟᱞᱚᱢ ᱯᱟᱱᱛᱮᱜᱼᱟ᱾ ᱮᱱᱛᱮ ᱟᱢ ᱚᱱᱠᱟᱢ ᱡᱚᱠᱷᱟᱜ ᱠᱷᱟᱡ, ᱟᱢ ᱚᱱᱠᱟᱢ ᱯᱟᱱᱛᱮᱜ ᱠᱷᱟᱡ, ᱠᱚᱢᱯᱮᱭᱟᱨ, ᱡᱚᱠᱷᱟ, ᱵᱚᱞᱮ ᱩᱱᱤ ᱫᱚ ᱦᱟᱱᱟ ᱢᱮᱱᱟᱜ ᱛᱟᱭᱟ, ᱩᱱᱤ ᱫᱚ ᱱᱚᱣᱟ ᱢᱮᱱᱟᱜ ᱛᱟᱭᱟ, ᱤᱧ ᱫᱚ ᱵᱟᱹᱱᱩᱜ ᱛᱤᱧᱟᱹ᱾ ᱛᱚᱵᱮ ᱚᱱᱠᱟ ᱛᱮᱫᱚ ᱟᱢ ᱫᱚ ᱚᱠᱟᱛᱮᱢ ᱪᱟᱞᱟᱜ ᱠᱟᱱᱟ? ᱟᱢ ᱡᱟᱦᱟᱸᱴᱟᱜ ᱜᱮ ᱢᱮᱱᱟᱜ ᱛᱟᱢ, ᱚᱱᱟ ᱛᱮᱜᱮ ᱨᱟᱹᱥᱠᱟᱹ ᱨᱮ ᱛᱟᱦᱮᱱ ᱢᱮ, ᱚᱱᱟ ᱛᱮᱜᱮ ᱥᱩᱞᱩᱠ ᱨᱮ ᱛᱟᱦᱮᱱ ᱢᱮ, ᱚᱱᱟ ᱛᱮᱜᱮ ᱠᱩᱥᱤ ᱨᱮ ᱛᱟᱦᱮᱱ ᱢᱮ᱾ ᱟᱨ ᱱᱚᱝᱠᱟᱛᱮ ᱟᱢ ᱫᱚ ᱡᱤᱝᱜᱤ ᱨᱮ ᱱᱟᱣᱟ ᱡᱤᱭᱚᱱᱮᱢ ᱧᱟᱢ ᱮᱫᱟ᱾